ᱥᱟᱱᱟᱢ ᱠᱚᱜᱮ ᱡᱚᱦᱟᱨ᱾ ᱱᱚᱣᱟ ᱤᱭᱩᱴᱩᱵᱽ ᱪᱮᱱᱮᱞ ᱥᱟᱹᱜᱩᱱ ᱫᱟᱨᱟᱢ ᱢᱮᱱᱟᱜ ᱟᱠᱟᱫᱼᱟ᱾ ᱛᱮᱦᱮᱧᱟᱜ ᱵᱞᱚᱜ ᱫᱚ ᱥᱴᱟᱨᱴ ᱢᱟᱲᱟᱝ ᱨᱮ ᱟᱵᱚ ᱡᱩᱫᱤ ᱱᱚᱣᱟ ᱪᱮᱱᱮᱞ ᱨᱮ ᱱᱟᱣᱟ ᱠᱷᱟᱱ ᱫᱚ ᱞᱟᱭᱤᱠ ᱯᱮ, ᱥᱮᱭᱟᱨ ᱯᱮ, ᱚᱱᱟ ᱥᱟᱶ ᱥᱟᱶᱛᱮ ᱥᱟᱵᱥᱠᱨᱟᱭᱤᱵ ᱛᱚᱨᱟᱭ ᱯᱮ ᱱᱚᱣᱟ ᱪᱮᱱᱮᱞ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱠᱟᱜ ᱞᱮᱜᱮ᱾ ᱛᱮᱦᱮᱧᱟᱜ ᱵᱞᱚᱜ ᱫᱚ 9 ᱵᱟᱡᱮ ᱟᱥᱯᱟᱥ ᱥᱴᱟᱨᱴᱚᱜ ᱠᱟᱱᱟ᱾ ᱛᱚ ᱚᱱᱟᱨᱮ ᱥᱮᱛᱟᱜ ᱯᱟᱭᱟᱨ ᱨᱮ ᱠᱟᱹᱢᱤ ᱠᱚ ᱪᱟᱞᱟᱣ ᱦᱩᱭ ᱞᱮᱱ ᱛᱟᱦᱮᱸᱫ᱾ ᱠᱟᱹᱢᱤ ᱫᱚ ᱠᱷᱩᱛᱤ ᱢᱟᱜ ᱪᱟᱞᱟᱣ ᱦᱩᱭ ᱞᱮᱱᱟ, ᱟᱨ ᱚᱱᱟ ᱥᱟᱶ ᱥᱟᱶᱛᱮ ᱚᱸᱰᱮ ᱠᱷᱚᱱ ᱨᱩᱣᱟᱹᱲ ᱦᱮᱡ ᱮᱱ ᱯᱚᱨᱮ ᱫᱟᱠᱟ ᱠᱚ ᱡᱚᱢ ᱵᱟᱲᱟ ᱦᱩᱭᱱᱟ᱾ ᱟᱨ ᱱᱩᱭ ᱫᱚ ᱦᱩᱭᱩᱜ ᱠᱟᱱᱟ ᱟᱵᱚ ᱡᱮᱴ ᱱᱤᱱᱤ ᱵᱟᱹᱵᱩ, ᱟᱨ ᱦᱮᱡ ᱟᱠᱟᱱᱟ ᱱᱤᱛᱚᱜ ᱡᱚᱥᱴ ᱨᱮ ᱥᱮᱴᱮᱨ ᱟᱠᱟᱱᱟ᱾ ᱚᱱᱟ ᱥᱟᱶ ᱥᱟᱶᱛᱮ ᱚᱱᱟ ᱠᱟᱹᱢᱤ ᱠᱷᱚᱛᱚᱢ ᱪᱟᱵᱟᱭᱮᱱ ᱯᱚᱨᱮ ᱫᱚ ᱪᱟᱞᱟᱣ ᱞᱮᱱᱟᱞᱤᱧ ᱴᱤᱠᱱᱟ ᱛᱮᱞᱤᱧ, ᱴᱤᱠᱱᱟ ᱛᱮᱞᱤᱧ ᱪᱟᱞᱟᱣᱮᱱᱟᱞᱤᱧ ᱥᱠᱩᱞ, ᱥᱠᱩᱞ ᱠᱷᱚᱱ ᱚᱸᱰᱮ ᱠᱷᱚᱱ ᱥᱮᱱ ᱯᱚᱨᱮ ᱱᱟ ᱵᱮᱴᱤ ᱴᱤᱠᱱᱟ ᱛᱮᱞᱤᱧ ᱪᱟᱞᱟᱣ ᱞᱮᱱ ᱛᱟᱦᱮᱸᱫ, ᱚᱸᱰᱮ ᱠᱷᱚᱱ ᱞᱤᱧ ᱪᱟᱞᱟᱣᱮᱱᱟ ᱥᱟᱨ ᱠᱚ ᱥᱟᱶ ᱫᱮᱠᱷᱟ ᱮᱢ ᱵᱟᱲᱟ ᱠᱟᱛᱮ ᱚᱸᱰᱮ ᱠᱷᱚᱱ ᱨᱩᱣᱟᱹᱲ ᱦᱮᱡ ᱮᱱ ᱯᱚᱨᱮ ᱱᱟᱜ ᱱᱤᱛᱚᱜ ᱫᱚ ᱛᱤᱠᱤᱱ ᱵᱮᱲᱟ ᱠᱟᱱᱟ᱾ ᱛᱤᱠᱤᱱ ᱵᱮᱲᱟ ᱠᱷᱚᱱ ᱱᱟᱜ ᱪᱮᱫ ᱠᱚ ᱫᱟᱠᱟ ᱠᱚ ᱡᱚᱢ ᱵᱟᱲᱟ ᱠᱟᱛᱮ ᱟᱨ ᱠᱟᱹᱢᱤ ᱠᱚ ᱢᱟᱲᱟᱝ ᱥᱮᱫ ᱛᱮ ᱧᱮᱞ ᱦᱩᱭᱩᱜ ᱞᱟᱹᱜᱤᱫ᱾ ᱛᱟᱲᱟᱢ ᱟᱠᱟᱫ ᱠᱚ ᱡᱳᱨ ᱥᱳᱨ ᱱᱩᱠᱩ᱾ ᱰᱤᱡᱮ ᱫᱮᱭᱟ, ᱦᱮᱸ? ᱟᱹᱰᱤ ᱵᱮᱲᱟ ᱰᱤᱡᱮ, ᱦᱮᱸ? ᱯᱷᱟᱭᱱᱟᱞᱤ ᱱᱤᱛᱚᱜ ᱫᱚ ᱫᱟᱜ ᱥᱮᱴᱮᱨᱮᱱᱟ ᱟᱞᱮ ᱱᱚᱰᱮ᱾ ᱪᱚ ᱱᱩᱠᱩ ᱜᱤᱫᱽᱨᱟᱹ ᱜᱮᱠᱚ ᱯᱟᱸᱡᱟ ᱵᱟᱲᱟᱧ ᱠᱟᱱᱟ᱾ ᱛᱮᱦᱮᱧ ᱵᱞᱚᱜ ᱥᱩᱴ ᱦᱚᱸ ᱵᱟᱝ ᱦᱩᱭᱩᱜ ᱠᱟᱱᱟ᱾ ᱢᱟ ᱜᱤᱫᱽᱨᱟᱹ ᱠᱚ ᱯᱟᱸᱡᱟ ᱦᱚᱪᱚ ᱠᱟᱱᱟ ᱦᱮᱸ ᱥᱮ᱾ ᱧᱮᱞ ᱞᱟᱜ ᱜᱮᱭᱟᱵᱚᱱ ᱢᱟᱲᱟᱝ ᱥᱮᱫ ᱛᱮ᱾ ᱛᱟᱨᱟᱥᱤᱧ ᱵᱮᱲᱟ ᱱᱤᱛᱚᱜ ᱦᱟᱴ ᱨᱮ ᱪᱟᱞᱟᱣ ᱠᱟᱛᱮ ᱠᱟᱹᱴᱤᱡ ᱠᱷᱚᱴᱤ ᱢᱟᱨᱟᱣ ᱦᱩᱭᱩᱜᱼᱟ᱾ ᱚᱱᱟ ᱥᱟᱶ ᱥᱟᱶᱛᱮ ᱦᱮᱸ, ᱧᱮᱞ ᱫᱟᱲᱮᱭᱟᱜ ᱯᱮ ᱨᱟᱜ ᱟᱠᱟᱫᱼᱟᱭ ᱱᱤᱛᱚᱜ ᱫᱚ᱾ ᱪᱮᱠᱟ ᱠᱮᱫ ᱢᱮᱭᱟ? ᱪᱤᱠᱟᱹ ᱠᱮᱫ ᱢᱮᱭᱟ? ᱪᱚᱞ, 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 ᱨᱟᱜᱮᱜᱼᱟ ᱱᱩᱭ ᱫᱚ, ᱢᱟᱹᱱᱰᱩᱣᱟᱹ ᱠᱟᱱᱟᱭ ᱥᱮ ᱪᱮᱫ? ᱰᱤᱡᱮ ᱧᱩᱛᱩᱢ ᱜᱤᱫᱽᱨᱟᱹ ᱵᱟᱭ, ᱦᱮᱸ? ᱦᱮᱸ᱾ ᱢᱟᱹᱱᱰᱩᱣᱟᱹ ᱜᱤᱫᱽᱨᱟᱹ ᱟᱹᱰᱤ ᱯᱷᱩᱴᱟᱹᱱᱤ ᱜᱮᱭᱟ᱾ ᱟᱨᱚ ᱟᱢ ᱫᱚ ᱚᱠᱚᱭ? ᱟᱢᱟᱜ ᱧᱩᱛᱩᱢ ᱪᱮᱫ? ᱯᱩᱛᱞᱩ, ᱦᱤᱡᱩᱜ ᱢᱮᱥᱮ ᱱᱚᱛᱮ᱾ ᱦᱤᱡᱩᱜ ᱢᱮ᱾ ᱱᱩᱭ ᱫᱚ ᱯᱩᱛᱞᱩ᱾ ᱟᱨ ᱤᱱᱟᱹ ᱯᱚᱨᱮ ᱟᱢ, ᱱᱩᱭ ᱫᱚ ᱵᱟᱭ ᱧᱮᱞᱟ, ᱱᱚᱛᱮ ᱱᱟᱛᱮ ᱦᱤᱡᱩᱜ ᱢᱮ᱾ ᱱᱩᱭ ᱫᱚ ᱰᱤᱡᱮ, ᱰᱤᱡᱮ ᱥᱮ ᱪᱮᱫ ᱛᱟᱢ ᱧᱩᱛᱩᱢ? ᱟᱢᱟᱜ ᱧᱩᱛᱩᱢ ᱪᱮᱫ? ᱵᱟᱵᱞᱩ᱾ ᱪᱮᱫ ᱛᱟᱢ ᱧᱩᱛᱩᱢ ᱭᱟ? ᱱᱤᱱᱤ᱾ ᱦᱳᱭ, ᱛᱚ ᱧᱮᱞ ᱫᱟᱲᱮᱭᱟᱜ ᱜᱮᱭᱟ ᱯᱮ, ᱛᱮᱦᱮᱧ ᱫᱟᱜ ᱥᱮᱴᱮᱨᱮᱱᱟ, ᱥᱚᱠᱚᱛ ᱢᱟᱨᱟᱝ ᱫᱟᱜ ᱦᱤᱡᱩᱜ ᱠᱟᱱᱟ, ᱥᱚᱠᱚᱛ ᱢᱟᱨᱟᱝ ᱫᱟᱜ᱾ ᱪᱮᱫ ᱢᱮᱭᱟ? ᱫᱟᱹᱲ ᱠᱟᱛᱮ ᱦᱤᱡᱩᱜ ᱠᱟᱱᱟ, ᱫᱟᱹᱲ ᱠᱟᱛᱮ ᱦᱤᱡᱩᱜ ᱠᱟᱱᱟ᱾ ᱟᱦ, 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 ᱟᱦ᱾ ᱱᱩᱭ ᱫᱚᱞᱮ ᱪᱟᱹᱰᱤᱭᱟᱹᱣ ᱞᱮᱫ ᱛᱟᱦᱮᱸᱫ, ᱫᱟᱹᱲ ᱠᱟᱛᱮ ᱦᱤᱡᱩᱜ ᱠᱟᱱᱟ᱾ ᱱᱤᱛᱚᱜ ᱩᱭᱦᱟᱹᱨᱮ ᱧᱟᱢ ᱠᱮᱫᱼᱟ᱾ ᱡᱷᱟᱹᱞᱤ ᱠᱟᱱᱟᱭ᱾ ᱰᱟᱹᱝᱨᱤ ᱛᱚᱞ ᱛᱟᱞᱟᱝ ᱢᱮ᱾ ᱯᱟᱨᱚᱢ ᱮᱱᱟ ᱚᱠᱟ ᱥᱮᱫ? ᱜᱚᱦᱚᱲᱮᱢ ᱱᱚᱛᱮ᱾ ᱛᱚᱞ ᱦᱩᱭ ᱵᱟ᱾ ᱛᱚᱞ ᱦᱩᱭ᱾ ᱥᱟᱢᱴᱟᱣ ᱚᱱᱟ᱾